ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱦᱮᱛᱤᱭᱟ, ᱟᱹᱛᱩ ᱠᱚᱲᱟ ᱯᱟᱨᱟ ᱠᱚ ᱞᱟᱹᱭᱟ ᱟᱢ ᱫᱩᱞᱤᱢ ᱯᱚᱴᱟᱣᱮ ᱠᱟᱱᱟ᱾ ᱤᱧ? ᱦᱳᱭ, ᱟᱢ᱾ ᱦᱮᱸ? ᱦᱳᱭ, ᱢᱮᱛᱟᱦᱟᱢ ᱠᱟᱹᱱᱟᱹᱧ ᱵᱮᱥ ᱵᱮᱥ ᱛᱮ, ᱫᱩᱞᱤ ᱫᱚ ᱤᱧᱤᱡ ᱠᱟᱱᱟ, ᱤᱧᱤᱡ ᱠᱟᱛᱮᱱᱮ ᱛᱟᱦᱮᱱᱟ᱾ ᱢᱤᱫ ᱦᱚᱸ ᱟᱢ ᱠᱷᱟᱨᱟᱯ ᱱᱚᱡᱚᱨ ᱛᱮ ᱟᱞᱚᱢ ᱧᱮᱞᱮᱭᱟ, ᱵᱩᱡᱷᱟᱹᱣ ᱠᱮᱜ ᱟᱢ? ᱟᱸᱡᱚᱢ ᱢᱮ, ᱫᱩᱞᱤ ᱛᱤᱞᱤᱧᱟᱜ ᱥᱟᱹᱜᱟᱹᱭ ᱫᱚ ᱟᱹᱰᱤ ᱥᱮᱫᱟᱭ ᱠᱷᱚᱱ, ᱵᱩᱡᱷᱟᱹᱣ? ᱥᱮᱫᱟᱭ ᱠᱷᱚᱱ? ᱵᱮᱠᱮᱞ ᱵᱮᱠᱮᱞ ᱠᱷᱚᱡ ᱛᱟᱹᱞᱤᱧ ᱥᱟᱹᱜᱟᱹᱭ᱾ ᱟᱢ ᱪᱮᱫᱟᱜ ᱵᱟᱢ ᱵᱩᱡᱷᱟᱹᱣᱮᱜᱼᱟ? ᱭᱟ, ᱟᱢ ᱪᱮᱫ ᱞᱮᱠᱟ ᱨᱮ ᱵᱟᱢ ᱵᱩᱡᱷᱟᱹᱣᱮᱜᱼᱟ? ᱩᱱᱤ ᱥᱟᱞᱟᱜ ᱯᱟᱨᱟ ᱟᱹᱞᱤᱧ ᱟᱹᱣᱨᱤ, ᱟᱡ ᱞᱟᱡ ᱨᱮ ᱟᱹᱣᱨᱤ ᱜᱟᱲᱦᱟᱵ ᱠᱷᱚᱱ ᱟᱹᱞᱤᱧᱟᱜ ᱥᱟᱹᱜᱟᱹᱭ ᱢᱮᱱᱟᱜᱼᱟ᱾ ᱚᱱᱠᱟ ᱠᱟᱛᱷᱟ? ᱚᱱᱠᱟ ᱠᱟᱛᱷᱟ ᱵᱟᱠᱷᱟᱱ᱾ ᱦᱮᱸ? ᱦᱮᱸ? ᱤᱧ ᱡᱮ ᱡᱚᱠᱷᱚᱱ ᱟᱹᱞᱤᱧ ᱞᱤᱧ ᱫᱩᱞᱟᱹᱲᱮᱫ ᱛᱟᱦᱮᱸᱜᱼᱟ ᱟᱹᱛᱩ, ᱨᱚᱢᱮᱥᱤᱧ ᱠᱩᱞᱤᱭᱟᱢᱟ ᱵᱟᱠᱷᱟᱡ ᱧᱮᱞ ᱠᱟᱜ ᱞᱤᱧᱟᱭ ᱢᱮᱫ ᱛᱮ᱾ ᱟᱡᱟᱜ ᱢᱮᱫ ᱛᱮ ᱧᱮᱞ ᱠᱟᱜ ᱞᱤᱧᱟ ᱤᱧ ᱫᱩᱞᱤ ᱡᱚᱠᱷᱚᱱᱤᱧ ᱪᱚᱜ ᱟᱭ ᱠᱟᱱ ᱛᱟᱦᱮᱸᱫ᱾ ᱪᱮᱫ ᱮᱢ ᱞᱟᱹᱭ ᱠᱮᱜᱼᱟ? ᱫᱩᱞᱤᱢ ᱪᱚᱜ ᱩᱛᱟᱹᱨ ᱟᱠᱟᱫᱮᱭᱟ? ᱚᱱᱟ ᱨᱚᱢᱮᱥᱮ ᱧᱮᱞ ᱠᱟᱜ᱾ ᱭᱟ, ᱭᱟ, ᱟᱹᱞᱤᱧ ᱡᱚᱠᱷᱚᱱ ᱞᱟᱴᱟ ᱠᱷᱚᱱ ᱞᱤᱧ ᱚᱰᱚᱠᱚᱜ ᱠᱟᱱ ᱛᱟᱦᱮᱸᱫ, ᱟᱹᱞᱤᱧ ᱡᱚᱠᱷᱚᱱ ᱞᱟᱴᱟ ᱠᱷᱚᱱ ᱞᱤᱧ ᱚᱰᱚᱠᱚᱜ ᱠᱟᱱ ᱛᱟᱦᱮᱸᱫ, ᱜᱩᱰᱨᱟᱹᱭ ᱧᱮᱞ ᱟᱠᱟᱫ ᱞᱤᱧᱟ᱾ ᱜᱩᱰᱨᱟᱹᱭ ᱧᱮᱞ ᱟᱠᱟᱫ ᱵᱤᱱᱟ? ᱟᱢ ᱢᱤᱫᱴᱟᱝ ᱠᱟᱹᱢᱤ ᱦᱩᱭᱩᱜᱼᱟ, ᱞᱟᱹᱭᱟᱢ ᱠᱟᱹᱱᱟᱹᱧ, ᱩᱱᱤ ᱫᱚ ᱤᱧᱤᱡ ᱠᱟᱱᱟᱭ, ᱤᱧᱤᱡ ᱠᱟᱛᱮ ᱜᱮ ᱛᱟᱦᱮᱱᱟ᱾ ᱟᱢᱤᱡ ᱫᱚ ᱛᱤᱥ ᱦᱚᱸ ᱵᱟᱭ ᱦᱩᱭ ᱫᱟᱲᱮᱭᱟᱜᱼᱟ, ᱵᱩᱡᱷᱟᱹᱣ ᱠᱮᱜ ᱟᱢ? ᱚᱱᱠᱟ ᱠᱟᱛᱷᱟ? ᱚᱱᱠᱟ ᱠᱟᱛᱷᱟ ᱵᱟᱠᱷᱟᱱ᱾ ᱴᱷᱤᱠ ᱜᱮᱭᱟ, ᱟᱞᱚᱢ ᱱᱮᱭᱟᱜᱼᱟ, ᱤᱧ ᱱᱮᱭᱟᱣ ᱵᱟᱹᱧ ᱠᱩᱥᱤᱭᱟᱜᱼᱟ, ᱵᱩᱡᱷᱟᱹᱣ? ᱟᱨᱮ, ᱨᱟᱹᱜᱤ ᱟᱹᱧ ᱡᱩᱫᱤ ᱱᱚᱜᱼᱚᱭ ᱛᱷᱟᱯᱟ ᱢᱮᱭᱟ, ᱛᱷᱟᱯᱟ ᱜᱚᱡ ᱩᱛᱟᱹᱨ ᱢᱤᱭᱟᱹᱧ, ᱴᱤ ᱨᱟᱹᱜᱤ ᱦᱚᱲ ᱠᱟᱹᱱᱟᱹᱧ᱾ ᱫᱩᱞᱤ ᱜᱮᱞᱟᱝ ᱠᱩᱞᱤᱭᱮᱭᱟ, ᱯᱷᱟᱭᱱᱟᱞ᱾ ᱴᱷᱤᱠ ᱠᱟᱛᱷᱟ᱾ ᱦᱮᱸ? ᱴᱷᱤᱠ ᱠᱟᱛᱷᱟᱢ ᱞᱟᱹᱭ ᱫᱩᱞᱤ ᱞᱟᱝ ᱠᱩᱞᱤᱭᱮᱭᱟ, ᱫᱩᱞᱤ ᱞᱟᱝ ᱠᱩᱞᱤᱭᱮᱭᱟ, ᱮᱠᱪᱩᱭᱮᱞᱤ ᱟᱞᱟᱝ ᱵᱷᱤᱛᱨᱤ ᱠᱷᱚᱱ ᱚᱠᱚᱭ ᱠᱩᱥᱤᱭᱟᱞᱟᱝ ᱚᱠᱚᱭ ᱠᱩᱥᱤᱭᱟᱭ ᱠᱟᱱᱟ? ᱪᱚᱞᱚ ᱛᱚᱵᱮ, ᱪᱚᱞᱚ᱾ ᱮ ᱫᱩᱞᱤ, ᱫᱩᱞᱤ, ᱟᱢ ᱞᱟᱹᱭ ᱢᱮᱥᱮ, ᱥᱟᱹᱨᱤ ᱥᱟᱹᱨᱤ ᱞᱟᱹᱭ ᱢᱮ, ᱟᱹᱞᱤᱧ ᱢᱩᱫᱽᱨᱮ ᱟᱢ ᱚᱠᱚᱭᱮᱢ ᱠᱩᱥᱤ ᱥᱤᱵᱤᱞᱟᱭ ᱠᱟᱱᱟ, ᱢᱟᱥᱮ ᱞᱟᱹᱭ ᱢᱮ᱾ ᱢᱟ, ᱚᱱᱟ ᱠᱟᱛᱷᱟ ᱜᱮ ᱞᱟᱹᱭ ᱢᱮ᱾ ᱦᱮᱱᱟᱝ ᱠᱷᱚᱱ ᱱᱩᱭᱮ ᱢᱮᱱᱟ ᱟᱡ ᱜᱮ ᱪᱮᱛᱟᱢ ᱠᱩᱥᱤᱭᱟᱭ ᱠᱟᱱᱟ, ᱵᱟᱝ? ᱦᱮᱸ? ᱞᱟᱹᱭ ᱢᱮ, ᱤᱧᱮᱢ ᱠᱩᱥᱤᱭᱟᱹᱧ ᱠᱟᱱᱟ ᱢᱮᱱᱛᱮ ᱞᱟᱹᱭᱟᱭ ᱢᱮ᱾ ᱤᱧᱮᱢ ᱠᱩᱥᱤᱭᱟᱹᱧ ᱠᱟᱱᱟ ᱢᱮᱱᱛᱮ ᱞᱟᱹᱭᱟᱭ ᱢᱮ᱾ ᱟᱸᱡᱚᱢ ᱵᱤᱱ, ᱤᱧ ᱫᱚ ᱠᱩᱥᱤ ᱫᱚ ᱵᱟᱱᱟ ᱦᱚᱲ ᱜᱤᱧ ᱠᱩᱥᱤᱭᱟᱵᱤᱱ ᱠᱟᱱᱟ, ᱪᱮᱫᱟᱜ ᱥᱮ ᱱᱩᱭ ᱩᱥᱩᱞ ᱜᱮ ᱠᱷᱟᱱ ᱟᱢᱮᱢ ᱵᱮᱲᱜᱟ ᱜᱮᱭᱟ, ᱟᱨ ᱟᱢᱮᱢ ᱢᱚᱴᱟ ᱠᱷᱟᱱ ᱱᱩᱭ ᱯᱟᱛᱞᱟ ᱜᱮᱭᱟ᱾ ᱦᱮᱸ, ᱦᱮᱸ, ᱥᱟᱹᱨᱤ ᱜᱮ᱾ ᱤᱧ ᱢᱚᱴᱟ ᱜᱮᱭᱟ, ᱩᱱᱤ ᱯᱟᱛᱞᱟ ᱜᱮᱭᱟ, ᱩᱱᱤ ᱟᱞᱚᱢ ᱠᱩᱥᱤᱭᱟᱭᱟ, ᱩᱱᱤ ᱟᱞᱚᱢ ᱠᱩᱥᱤᱭᱟᱭᱟ᱾ ᱵᱟᱱᱟ ᱦᱚᱲ ᱜᱤᱧ ᱠᱩᱥᱤᱭᱟᱵᱤᱱ ᱠᱟᱱ ᱫᱚ᱾ ᱵᱟᱱᱟ ᱦᱚᱲ ᱜᱮ? ᱦᱮᱸ? ᱵᱟᱱᱟ ᱦᱚᱲ ᱜᱮ ᱵᱟ? ᱦᱳᱭ, ᱵᱟᱱᱟ ᱦᱚᱲ ᱜᱮ ᱤᱧ ᱫᱚ᱾ ᱛᱚᱵᱮ ᱵᱟᱱᱟ ᱦᱚᱲ ᱠᱷᱟᱱ ᱫᱚ ᱭᱟ᱾ ᱵᱟᱱᱟ ᱦᱚᱲ ᱴᱷᱮᱱ ᱢᱟ ᱱᱟᱦᱟᱜ ᱵᱟᱢ ᱡᱟᱶᱟᱭᱚᱜᱼᱟ᱾ ᱦᱮᱸ? ᱟᱢ ᱮᱠᱪᱩᱭᱮᱞᱤ ᱡᱟᱶᱟᱭᱚᱜ ᱟᱢ ᱚᱠᱚᱭ ᱴᱷᱮᱱ, ᱞᱟᱹᱭ ᱢᱮᱥᱮ? ᱚᱠᱚᱭ ᱴᱷᱮᱱᱤᱧ ᱡᱟᱶᱟᱭᱚᱜᱼᱟ? ᱦᱮᱸ? ᱦᱳᱭ᱾ ᱤᱧᱟᱹᱜ ᱢᱤᱫᱴᱤᱡ ᱠᱟᱛᱷᱟ ᱟᱸᱡᱚᱢ ᱛᱤᱧ ᱢᱮ ᱦᱮᱞᱟ᱾ ᱦᱮᱸ᱾ ᱤᱧ ᱡᱟᱦᱟᱸᱭ ᱵᱮᱥ ᱵᱮᱥᱟᱜ ᱥᱟᱹᱲᱤ ᱥᱟᱭᱟ ᱟᱹᱜᱩᱣᱟᱹᱧᱟ, ᱢᱟᱞᱟ ᱯᱟᱜᱽᱨᱟ ᱟᱹᱜᱩᱣᱟᱹᱧᱟ, ᱤᱧ ᱫᱚ ᱩᱱᱤ ᱴᱷᱮᱱ ᱜᱤᱧ ᱡᱟᱶᱟᱭᱚᱜᱼᱟ᱾ ᱩᱱᱤ ᱴᱷᱮᱱ ᱜᱮᱢ ᱡᱟᱶᱟᱭᱚᱜᱼᱟ? ᱤᱥ, ᱛᱚᱵᱮ ᱫᱚ ᱤᱧᱤᱧ ᱟᱹᱜᱩᱣᱟᱢᱟ ᱱᱤᱦᱟᱹᱛᱤ, ᱱᱤᱦᱟᱹᱛᱤ ᱫᱩᱞᱤ, ᱤᱧ ᱯᱩᱨᱟᱹ ᱫᱟᱢ ᱫᱟᱢᱟᱜ ᱤᱧ ᱟᱹᱜᱩᱣᱟᱢᱟ᱾ ᱦᱩᱭᱱᱟ? ᱥᱟᱹᱨᱤ? ᱦᱩᱸ, ᱟᱞᱮ ᱟᱹᱛᱩ ᱥᱮᱱᱛᱮ, ᱟᱞᱮ ᱚᱲᱟᱜ ᱪᱷᱟᱴᱠᱟ ᱥᱮᱱᱛᱮ ᱫᱤᱱ ᱦᱤᱞᱳᱜ ᱢᱤᱫᱴᱟᱝ ᱯᱷᱨᱤ ᱵᱟᱞᱟ ᱵᱟᱞᱟ ᱩᱱᱤ ᱥᱟᱹᱲᱤ ᱠᱚ ᱥᱟᱭᱟ ᱠᱚ ᱟᱹᱜᱩ ᱠᱟᱛᱮ ᱦᱤᱡᱩᱜ ᱠᱟᱱᱟᱭ, ᱦᱚᱞᱟᱧ ᱠᱩᱞᱤ ᱞᱮᱫᱮᱭᱟ, 50 ᱴᱟᱠᱟ ᱫᱟᱢ ᱚᱱᱟ ᱥᱟᱹᱲᱤ ᱠᱚ ᱥᱟᱭᱟ ᱠᱚ ᱚᱱᱠᱟᱱᱟᱜ ᱮ ᱟᱹᱜᱩᱭᱮᱫᱼᱟᱭ᱾ ᱪᱷᱤ, ᱤᱧ ᱫᱚ ᱩᱱᱟᱹᱜ, ᱤᱱᱟᱹᱜ, ᱮ ᱫᱩᱞᱤ, ᱫᱩᱞᱤ, ᱱᱩᱭ ᱫᱚ ᱚᱱᱟ 50 ᱴᱟᱠᱟ ᱪᱮᱫ, ᱤᱧ ᱥᱳᱨᱩᱢ ᱠᱷᱚᱱ ᱫᱟᱢ ᱫᱟᱢᱟᱜ ᱯᱩᱨᱟᱹ ᱵᱷᱟᱱᱰᱤᱞ ᱵᱷᱟᱱᱰᱤᱞᱟᱜ ᱫᱟᱢ ᱥᱟᱹᱲᱤᱧ ᱟᱹᱜᱩᱣᱟᱢᱟ᱾ ᱛᱤᱱᱟᱹᱜ 80 ᱴᱟᱠᱟ ᱵᱟᱞᱟ ᱵᱟ? 80 ᱴᱟᱠᱟ? ᱟᱫᱚ? 800 ᱵᱟᱞᱟ ᱥᱟᱹᱲᱤᱧ ᱟᱹᱜᱩᱣᱟᱭᱟ, ᱭᱟ᱾ 800 ᱵᱟᱞᱟ ᱵᱟ? 800 ᱵᱟᱞᱟ ᱥᱟᱹᱲᱤᱧ ᱟᱹᱜᱩᱣᱟᱭᱟ ᱤᱧ ᱫᱚ᱾ ᱴᱷᱤᱠ ᱜᱮᱭᱟ, ᱤᱧ ᱥᱚᱱᱟ ᱨᱮᱱᱟᱜ ᱯᱟᱜᱽᱨᱟᱧ ᱠᱤᱨᱤᱧ ᱟᱢᱟ, ᱦᱩᱭᱱᱟ? ᱥᱚᱱᱟ ᱨᱮᱱᱟᱜ, ᱥᱚᱱᱟ ᱨᱮᱱᱟᱜ᱾ ᱥᱚᱱᱟ ᱨᱮᱱᱟᱜ ᱯᱟᱜᱽᱨᱟ? ᱦᱮᱸ᱾ ᱚᱱᱟ ᱠᱷᱚᱱ ᱟᱢ ᱡᱟᱦᱟᱸ ᱛᱤᱱᱟᱹᱜ ᱫᱟᱢ ᱛᱮ ᱥᱚᱱᱟᱢ ᱠᱤᱨᱤᱧᱟ, ᱦᱮᱸ᱾ ᱚᱱᱟ ᱠᱷᱚᱱ ᱰᱷᱮᱨ ᱫᱟᱢ ᱛᱮ ᱤᱧ ᱥᱚᱱᱟ ᱨᱮᱱᱟᱜ ᱯᱟᱜᱽᱨᱟ ᱯᱷᱩᱞᱤ ᱢᱟᱞᱟᱧ ᱠᱤᱨᱤᱧᱟᱭᱟ᱾ ᱡᱷᱚᱛᱚ? ᱡᱷᱚᱛᱚᱧ ᱠᱤᱨᱤᱧᱟᱭᱟ ᱤᱧ᱾ ᱴᱷᱤᱠ ᱜᱮᱭᱟ, ᱧᱮᱞᱟᱞᱟᱝ ᱚᱠᱚᱭ ᱛᱤᱱᱟᱹᱜ ᱚᱠᱟ ᱞᱮᱠᱟᱱᱟᱜ ᱮ ᱠᱤᱨᱤᱧ ᱫᱟᱲᱮᱭᱟᱜ ᱠᱟᱱᱟ᱾ ᱦᱩᱭᱱᱟ? ᱴᱷᱤᱠ ᱜᱮᱭᱟ᱾ ᱱᱚᱰᱮ ᱠᱚᱫᱚ ᱟᱞᱚᱵᱤᱱ ᱮᱯᱮᱨᱦᱮᱸᱰᱮᱜᱼᱟ, ᱫᱩ ᱪᱟᱞᱟᱜ ᱵᱤᱱ, ᱚᱠᱚᱭ ᱚᱱᱠᱟᱱᱟᱜ ᱵᱮᱥᱟᱜ ᱵᱤᱱ ᱟᱹᱜᱩᱭᱟ, ᱤᱧ ᱫᱚ ᱩᱱᱤ ᱴᱷᱮᱱ ᱜᱤᱧ ᱩᱱᱤ ᱴᱷᱮᱱ ᱛᱚ? ᱴᱷᱤᱠ ᱜᱮᱭᱟ᱾ ᱴᱷᱤᱠ ᱜᱮᱭᱟ, ᱦᱮᱸ᱾ ᱛᱟᱺᱜᱤ ᱠᱟᱹᱧ ᱢᱮ ᱫᱩᱞᱤ, ᱛᱟᱺᱜᱤ ᱠᱟᱹᱧ ᱢᱮ, ᱫᱩᱞᱤ, ᱤᱧ ᱛᱟᱺᱜᱤᱧ ᱢᱮ, ᱤᱧ ᱱᱩᱭ ᱠᱷᱚᱱ ᱫᱚ ᱤᱧ ᱫᱟᱢᱟᱧ ᱟᱹᱜᱩᱭᱟ᱾ ᱛᱟᱺᱜᱤ ᱵᱤᱱᱟᱹᱧ, ᱛᱟᱺᱜᱤ ᱵᱤᱱᱟᱹᱧ᱾ ᱴᱷᱤᱠ ᱜᱮᱭᱟ, ᱴᱷᱤᱠ ᱜᱮᱭᱟ᱾ ᱫᱩ ᱥᱮᱱᱚᱜ ᱢᱮ, ᱫᱩ᱾ ᱤᱭᱟᱹ, ᱫᱩᱞᱤ ᱫᱚ ᱪᱮᱫ ᱠᱷᱟᱹᱛᱤᱨ ᱮ ᱦᱚᱦᱚᱣᱟᱫ ᱞᱟᱝᱟᱭ? ᱭᱟ, ᱫᱩᱞᱤ ᱫᱚ ᱯᱟᱞᱮ ᱫᱩᱞᱟᱹᱲ ᱠᱷᱟᱹᱛᱤᱨ ᱜᱮ ᱦᱚᱦᱚ ᱟᱠᱟᱫ ᱞᱟᱝᱟ᱾ ᱫᱩᱞᱟᱹᱲ ᱠᱷᱟᱹᱛᱤᱨ ᱜᱮ᱾ ᱫᱩᱞᱟᱹᱲ ᱠᱷᱟᱹᱛᱤᱨ ᱪᱮᱫᱟᱜ ᱦᱚᱦᱚ ᱟᱞᱟᱝᱟ? ᱡᱟᱦᱟᱸ ᱛᱤᱥ ᱠᱷᱚᱡ ᱵᱮᱝᱜᱟᱞᱳᱨᱤᱧ ᱥᱮᱱ ᱱᱟ ᱥᱮ, ᱦᱮᱸ᱾ ᱯᱷᱳᱱ ᱯᱷᱟᱱ ᱪᱮᱫ ᱦᱚᱸ ᱵᱟᱝ ᱞᱟᱜᱟᱜ ᱠᱟᱱ ᱛᱟᱭᱟ, ᱵᱩᱡᱷᱟᱹᱣ? ᱪᱮᱫ ᱦᱚᱸ ᱵᱟᱭ ᱞᱟᱜᱟᱜ ᱠᱟᱱᱟ᱾ ᱪᱮᱫ ᱦᱚᱸ ᱵᱟᱝ ᱞᱟᱜᱟᱜ ᱠᱟᱱᱟ᱾ 8-9 ᱢᱟᱥ ᱦᱩᱭᱱᱟ, ᱤᱧ ᱢᱟ ᱧᱮᱯᱮᱞ ᱦᱚᱸ ᱵᱟᱹᱧ ᱧᱮᱯᱮᱞ ᱟᱠᱟᱱᱟ᱾ ᱭᱟ, ᱡᱩᱫᱤ 8-9 ᱢᱟᱥ ᱵᱟᱢ ᱧᱮᱯᱮᱞ ᱟᱠᱟᱱᱟ, ᱤᱧ ᱦᱚᱸ ᱚᱱᱠᱟ ᱜᱮ᱾ 8-9 ᱢᱟᱥ ᱦᱩᱭᱱᱟ, ᱤᱧ ᱫᱚ ᱧᱟᱯᱟᱢ ᱜᱮ ᱵᱟᱹᱧ ᱧᱟᱯᱟᱢ ᱟᱠᱟᱱᱟ᱾ ᱧᱟᱯᱟᱢᱟ᱾ ᱭᱟ, ᱡᱟᱦᱟᱸ ᱡᱩᱫᱤ ᱟᱠᱚ ᱪᱷᱟᱴᱠᱟ ᱛᱤᱧ ᱯᱟᱨᱚᱢᱚᱜ ᱠᱟᱱᱟ, ᱩᱱ ᱡᱚᱠᱷᱟᱜ ᱠᱷᱟᱹᱞᱤ ᱱᱟᱥᱮᱱᱟᱜ ᱢᱮᱫᱦᱟ ᱛᱮ ᱛᱟᱭᱤᱧ ᱧᱮᱞᱮᱜᱼᱟ, ᱢᱮᱱᱠᱷᱟᱱ ᱥᱟᱢᱟᱝ ᱫᱟᱯᱨᱟᱢ ᱫᱚ ᱵᱟᱹᱞᱤᱧ ᱨᱚᱯᱚᱲ ᱫᱟᱲᱮᱭᱟᱜ ᱠᱟᱱᱟ᱾ ᱟᱫᱚ ᱤᱧ ᱫᱩᱧ ᱵᱷᱟᱹᱵᱤᱭᱮᱜᱼᱟ, ᱤᱧ ᱫᱚ ᱯᱟᱞᱮ ᱵᱟᱫ ᱠᱤᱫᱤᱧᱟ, ᱟᱫᱚ ᱟᱹᱵᱤᱱ ᱫᱚᱵᱤᱱ ᱫᱩᱞᱟᱹᱲᱮᱜᱼᱟ ᱱᱮᱛᱟᱨ ᱫᱚ᱾ ᱤᱧ ᱫᱩᱧ ᱢᱮᱱᱟ ᱯᱟᱞᱮᱱ ᱟᱹᱵᱤᱱ ᱜᱮᱵᱤᱱ ᱫᱩᱞᱟᱹᱲᱮᱜᱼᱟ, ᱚᱱᱟ ᱠᱷᱟᱹᱛᱤᱨ ᱤᱧ ᱥᱟᱞᱟᱜ ᱵᱟᱭ ᱨᱚᱯᱚᱲ ᱠᱟᱱᱟ᱾ ᱟᱫᱚ ᱪᱮᱫ ᱟᱨᱡᱮᱱᱴ ᱮ ᱦᱚᱦᱚᱣᱟᱫ ᱞᱟᱝᱟ ᱭᱟ? ᱦᱚᱸ, ᱴᱷᱤᱠ ᱜᱮᱭᱟ, ᱦᱮᱡ ᱞᱮᱱ ᱜᱮ, ᱧᱮᱞᱮᱭᱟᱞᱟᱝ ᱦᱟᱸᱜ ᱟᱫᱚ᱾ ᱛᱤᱨᱮᱵᱤᱱ ᱥᱮᱴᱮᱨᱮᱱᱟ? ᱦᱮᱸ? ᱛᱤᱨᱮᱵᱤᱱ ᱥᱮᱴᱮᱨ ᱠᱟᱱᱟ? ᱥᱮᱴᱮᱨ ᱢᱟ ᱱᱚᱜᱼᱚᱭ ᱥᱮᱴᱮᱨ ᱠᱟᱛᱮ ᱞᱤᱧ ᱯᱮᱴᱮᱨ ᱵᱟᱲᱟᱜ ᱠᱟᱱᱟ᱾ ᱯᱮᱴᱮᱨ ᱵᱟᱲᱟᱜ ᱠᱟᱱᱟᱞᱤᱧ ᱱᱤᱛ ᱱᱤᱛ ᱜᱮ᱾ ᱟᱫᱚ ᱫᱩᱞᱤ, ᱠᱚᱦᱚᱸᱰᱟ ᱫᱚ ᱛᱤᱥ ᱠᱷᱚᱱᱮᱢ ᱦᱚᱵᱚᱨ ᱵᱟᱲᱟᱭᱮᱫᱼᱟ? ᱦᱩᱭᱱᱟ, 9 ᱢᱟᱥ ᱜᱟᱱ ᱦᱩᱭᱱᱟ᱾ 9 ᱪᱟᱸᱫᱚ ᱜᱟᱱ? ᱦᱳᱭ᱾ ᱟᱹᱰᱤ ᱵᱮᱥ ᱟᱠᱟᱱᱟ᱾ ᱟᱹᱰᱤ ᱵᱮᱥ ᱟᱠᱟᱱᱟ᱾ ᱡᱟᱶᱟᱭ ᱦᱳ, ᱟᱢ ᱫᱚᱢ ᱜᱟᱱ ᱠᱮᱜᱼᱟ ᱛᱚᱵᱮ᱾ ᱡᱟᱶᱟᱭ ᱢᱟ ᱵᱟᱹᱧ ᱧᱮᱞ ᱟᱠᱟᱱ ᱫᱚ᱾ ᱡᱟᱝ ᱛᱮᱫᱚ ᱡᱟᱶᱟᱭᱚᱜ ᱠᱟᱱᱟ ᱵᱤᱱ᱾ ᱤᱧ ᱫᱚ ᱞᱚᱜᱚᱱ ᱚᱲᱟᱜ ᱤᱫᱤᱭᱤᱧ ᱵᱤᱱ᱾ ᱩᱱᱟᱹᱜ ᱫᱤᱱ ᱵᱚᱱ ᱧᱮᱯᱮᱞ ᱧᱟᱯᱟᱢ ᱮᱱᱟ, ᱨᱚᱯᱚᱲ ᱮᱱᱟ ᱵᱚᱱ, ᱤᱫᱤ ᱫᱚ ᱵᱟᱹᱵᱤᱱ ᱤᱫᱤᱭᱤᱧ ᱠᱟᱱᱟ᱾ ᱤᱫᱤᱭᱤᱧ ᱵᱤᱱ ᱥᱮ᱾ ᱮᱭ, ᱟᱢ ᱠᱟᱱᱟᱢ ᱡᱟᱶᱟᱭ ᱵᱟ? ᱤᱧ ᱡᱟᱶᱟᱭ? ᱦᱮᱸ? ᱤᱧ ᱫᱚ ᱛᱤᱨᱮ ᱡᱟᱶᱟᱭᱤᱧ ᱦᱩᱭᱱᱟ? ᱟᱫᱚ? ᱟᱢ ᱜᱮᱭᱟ, ᱟᱢ ᱜᱮ ᱡᱟᱶᱟᱭ ᱢᱟ, ᱚᱱᱟᱛᱮ ᱢᱮᱱᱮᱫᱼᱟ ᱯᱨᱟᱭ ᱤᱫᱤ ᱢᱟ᱾ ᱟᱢ ᱜᱮ ᱤᱫᱤᱭᱮᱢ ᱫᱩ᱾ ᱟᱹᱞᱤᱧ ᱥᱮ ᱟᱨᱦᱚᱸ ᱮᱴᱟᱜ ᱨᱮᱠᱚ ᱡᱟᱶᱟᱭ? ᱟᱹᱵᱤᱱ ᱤᱫᱤᱭᱤᱧ ᱵᱤᱱ, ᱚᱠᱚᱭ ᱵᱤᱱ ᱤᱫᱤᱭᱤᱧ ᱠᱟᱱᱟ, ᱤᱫᱤᱭᱤᱧ ᱵᱤᱱ, ᱠᱤᱱᱛᱩ ᱟᱹᱵᱤᱱ ᱤᱫᱤᱭᱤᱧ ᱵᱤᱱ᱾ ᱟᱨ ᱮᱴᱟᱜ ᱨᱮᱫᱚ ᱵᱟᱠᱚ ᱡᱟᱶᱟᱭ ᱠᱟᱜ ᱢᱮᱛᱮ? ᱵᱟᱝ ᱜᱮ᱾ ᱤᱭᱟ, ᱢᱤᱫᱴᱟᱝ ᱠᱟᱛᱷᱟ ᱤᱧ ᱵᱟᱹᱧ ᱵᱩᱡᱷᱟᱹᱣ ᱫᱟᱲᱮᱭᱟᱜ ᱠᱟᱱᱟ᱾ ᱦᱮᱸ᱾ ᱵᱟᱨ ᱦᱚᱲ ᱛᱮᱫᱚ ᱢᱤᱫ ᱦᱚᱲ ᱫᱚ ᱪᱤᱠᱟ ᱞᱟᱝ ᱤᱫᱤᱭᱟ? ᱪᱤᱠᱟᱹ ᱞᱤᱧ ᱤᱫᱤ ᱢᱮᱭᱟ ᱢᱟᱥᱮ? ᱦᱮᱸ, ᱪᱤᱠᱟᱹ ᱞᱤᱧ ᱤᱫᱤ ᱢᱮᱭᱟ? ᱟᱹᱵᱤᱱ ᱜᱮ ᱵᱟᱲᱟᱭᱚᱜ ᱵᱤᱱ, ᱤᱧ ᱫᱚ ᱤᱫᱤᱭᱤᱧ ᱵᱤᱱ᱾ ᱟᱢ ᱢᱟ ᱱᱤᱛᱚᱜ ᱟᱢᱟᱜ ᱠᱷᱮᱛ ᱨᱮ ᱤᱛᱟᱹ ᱟᱢᱮᱢ ᱮᱨ ᱠᱟᱜᱼᱟ ᱵᱟᱥᱮ? ᱤᱧ ᱫᱚ ᱛᱤᱨᱮᱧ ᱮᱨ ᱠᱟᱜᱼᱟ ᱤᱛᱟᱹ ᱫᱚᱭᱟ? ᱤᱛᱟᱹ ᱵᱟᱢ ᱮᱨ ᱠᱟᱜᱼᱟ? ᱛᱚᱵᱮ ᱫᱚ ᱜᱚᱡᱟᱭᱮᱱᱟ ᱪᱤᱠᱟᱹ? ᱚᱱᱟ ᱫᱚ ᱟᱢᱟᱜ ᱠᱟᱱᱟ, ᱟᱢᱟᱜ ᱠᱟᱹᱨᱤᱜᱚᱞ ᱠᱟᱱᱟ, ᱟᱢᱟᱜ ᱵᱮᱯᱟᱨ ᱠᱟᱱᱟ, ᱟᱢᱮᱢ ᱵᱩᱡᱷᱟᱹᱣᱟ ᱥᱮ? ᱤᱧᱮᱢ ᱫᱚᱥ ᱜᱚᱫᱤᱧ ᱠᱟᱱᱟ᱾ ᱟᱫᱚ ᱚᱠᱚᱭᱤᱧ ᱫᱚᱥᱮᱭᱟ? ᱵᱩᱡᱷᱟᱹᱣ ᱫᱩᱞᱤ, ᱥᱟᱹᱨᱤ ᱠᱟᱛᱷᱟ ᱞᱤᱧ ᱞᱟᱹᱭᱮᱜᱼᱟ, ᱤᱧᱟᱹᱜ ᱦᱚᱸ ᱤᱛᱟᱹ ᱵᱟᱝ ᱠᱟᱱᱟ ᱥᱮ ᱱᱩᱭᱟᱜ ᱤᱛᱟᱹ ᱦᱚᱸ ᱵᱟᱝ ᱠᱟᱱᱟ᱾ ᱟᱹᱞᱤᱧ ᱫᱚ ᱤᱠᱟᱹ ᱠᱟᱹᱞᱤᱧ ᱢᱮ, ᱟᱢ ᱫᱚ ᱡᱟᱶᱟᱭᱚᱜ ᱢᱮ ᱫᱩ ᱡᱟᱦᱟᱸ ᱨᱮᱜᱮ᱾ ᱡᱟᱦᱟᱸ ᱨᱮᱜᱮ ᱡᱟᱶᱟᱭᱚᱜ ᱢᱮ, ᱥᱟᱱᱛᱤ ᱨᱮᱢ ᱛᱟᱦᱮᱱᱟ᱾ ᱛᱟᱦᱮᱱᱟ᱾ ᱤᱱᱠᱟᱹ ᱛᱮᱦᱚᱸ ᱟᱞᱮ ᱚᱲᱟᱜ ᱨᱮᱢᱟ ᱤᱧ ᱢᱟ ᱚᱱᱟ ᱠᱚ ᱢᱮᱛᱟᱦᱤᱧ ᱠᱟᱱᱟ, ᱦᱮᱸ᱾ ᱩᱱᱤ ᱫᱚ ᱠᱮᱨᱮᱠᱴᱟᱨ ᱞᱮᱥ ᱜᱮᱭᱟ, ᱩᱱᱤ ᱵᱟᱹᱦᱩ ᱫᱚ ᱟᱞᱚᱢ ᱟᱹᱜᱩᱭᱟ, ᱩᱱᱤ ᱫᱚ ᱵᱟᱞᱮ ᱠᱩᱥᱤᱭᱟᱭ ᱠᱟᱱᱟ, ᱤᱧ ᱟᱭᱳ ᱤᱧ ᱵᱟᱵᱟ ᱠᱤᱱ ᱢᱮᱛᱟᱹᱧ ᱠᱟᱱᱟ᱾ ᱡᱩᱫᱤ ᱦᱚᱸ ᱤᱧᱤᱧ ᱤᱫᱤ ᱠᱮᱢᱟ, ᱡᱩᱫᱤᱧ ᱤᱫᱤ ᱠᱮᱢᱟ, ᱦᱮᱸ, ᱱᱚᱜᱼᱚᱭ ᱡᱮ ᱫᱩᱞᱟᱹᱲ ᱴᱟᱢ 50-50 ᱠᱮᱜᱼᱟ, ᱟᱢ ᱰᱟᱺᱜᱩᱣᱟᱹ ᱠᱩᱲᱤ ᱦᱩᱭ ᱠᱟᱛᱮ ᱡᱩᱫᱤ ᱫᱩᱞᱟᱹᱲᱮᱢ 50-50ᱭᱟ, ᱱᱟᱹᱭ ᱟᱫᱷᱟ ᱤᱧ ᱟᱫᱷᱟ, ᱱᱚᱣᱟ ᱡᱤᱱᱤᱥᱴᱟ ᱤᱧ ᱜᱚᱲᱚᱢ ᱦᱟᱲᱟᱢ ᱵᱟᱭ ᱠᱩᱥᱤᱭᱟᱜ ᱠᱟᱱᱟ, ᱵᱩᱡᱷᱟᱹᱣ? ᱤᱧ ᱵᱟᱹᱧ ᱠᱩᱥᱤᱭᱟᱜ ᱠᱟᱱ ᱜᱮᱭᱟ, ᱜᱚᱲᱚᱢ ᱦᱟᱲᱟᱢ ᱵᱟᱭ ᱠᱩᱥᱤᱭᱟᱜ ᱠᱟᱱᱟ, ᱪᱮᱫ ᱤᱧ ᱪᱤᱠᱟᱹ ᱫᱟᱲᱮᱭᱟᱜᱼᱟ? ᱛᱚᱵᱮ ᱵᱟᱹᱵᱤᱱ ᱞᱚᱦᱚᱢᱚᱜ ᱠᱟᱱᱟ? ᱦᱮᱸ? ᱢᱟᱲᱟᱝ ᱫᱚᱵᱤᱱ ᱨᱚᱯᱚᱲ ᱠᱮᱫᱤᱧᱟ ᱵᱤᱱ, ᱫᱩᱞᱟᱹᱲ ᱠᱮᱫᱤᱧᱟ ᱵᱤᱱ, ᱤᱧ ᱵᱟᱠᱷᱨᱟ ᱵᱤᱱ ᱨᱮᱯᱮᱡ ᱠᱟᱱ ᱛᱟᱦᱮᱸᱫ, ᱱᱤᱛᱚᱜ ᱫᱚ ᱵᱟᱹᱵᱤᱱ ᱤᱫᱤ ᱫᱟᱲᱮᱭᱟᱹᱧ ᱠᱟᱱᱟ, ᱦᱮᱸ? ᱵᱟᱹᱵᱤᱱ ᱞᱚᱦᱚᱢᱚᱜ ᱠᱟᱱ ᱫᱚ, ᱵᱟᱹᱵᱤᱱ ᱜᱩᱡᱩᱜ ᱠᱟᱱ ᱫᱚ᱾ ᱟᱫᱚ ᱫᱩᱞᱤ, ᱡᱟᱦᱟᱱᱟᱜ ᱜᱮ ᱞᱟᱹᱭ ᱢᱮ, ᱤᱧ ᱫᱟᱨᱟᱭ ᱫᱚ ᱵᱟᱭ ᱜᱟᱱᱚᱜᱼᱟ, ᱡᱩᱫᱤ ᱱᱩᱭ ᱫᱟᱨᱟᱭ ᱜᱮ ᱜᱟᱱᱚᱜᱼᱟ᱾ ᱪᱮᱫ ᱵᱟᱭ ᱜᱟᱱᱚᱜᱼᱟ? ᱜᱟᱱᱚᱜᱼᱟ᱾ ᱤᱧ ᱦᱚᱸ ᱵᱟᱝ, ᱤᱧ ᱦᱚᱸ ᱵᱟᱝ᱾ ᱤᱧ ᱫᱟᱨᱟᱭ ᱫᱚ ᱵᱟᱭ ᱜᱟᱱᱚᱜᱼᱟ᱾ ᱵᱟᱭ ᱜᱟᱱᱚᱜᱼᱟ᱾ ᱵᱟᱹᱧ ᱜᱟᱱᱚᱜᱼᱟ, ᱤᱧ ᱫᱟᱨᱟᱭ ᱫᱚ ᱵᱟᱭ ᱜᱟᱱᱚᱜᱼᱟ, ᱵᱟᱭ ᱜᱟᱱᱚᱜᱼᱟ᱾ ᱤᱫᱤᱧ ᱵᱤᱱ ᱪᱮᱫ? ᱮᱭ, ᱢᱟ, ᱢᱟ, ᱟᱢ ᱜᱮ ᱤᱫᱤᱭᱮᱢ, ᱟᱢ ᱵᱟᱝ, ᱜᱮ ᱤᱧ ᱫᱚ ᱵᱟᱝ, ᱤᱧ ᱫᱚ ᱵᱟᱝ᱾ ᱤᱫᱤᱧ ᱠᱟᱱᱟ ᱵᱤᱱ ᱥᱮ ᱤᱧ ᱮᱢᱟ ᱵᱤᱱ ᱠᱟᱱᱟ? ᱮ, ᱫᱩᱞᱤ᱾ ᱪᱚ, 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 ᱞᱚᱜᱚᱱ ᱰᱟᱠᱛᱚᱨ ᱠᱷᱟᱱᱟ ᱤᱫᱤᱧ ᱵᱤᱱ᱾ ᱞᱟᱡ ᱦᱟᱹᱥᱩᱭᱮᱫ ᱢᱮᱭᱟ? ᱭᱟ, ᱱᱚᱣᱟ ᱞᱟᱴᱟ ᱨᱮᱫᱚ ᱚᱠᱟᱨᱮ ᱞᱟᱡ? ᱟᱭᱳ᱾ ᱞᱚᱜᱚᱱ ᱜᱩᱲᱫᱟᱹᱣ ᱩᱛᱟᱹᱨᱚᱜ ᱠᱟᱹᱱᱟᱹᱧ ᱦᱟᱸᱜ᱾ ᱥᱟᱵᱮ ᱢᱮ, ᱥᱟᱵᱮ ᱢᱮ᱾ ᱮ, ᱪᱚᱞᱚ, ᱪᱚᱞᱚ, ᱦᱟᱱᱛᱮ ᱞᱟᱝ ᱜᱚᱦᱚᱲ ᱤᱫᱤᱭᱮᱭᱟ᱾ ᱤᱭᱟᱹ, ᱦᱟᱹᱥᱩᱭ ᱠᱟᱱᱟ ᱯᱩᱨᱟᱹ ᱡᱳᱨ ᱜᱮ ᱥᱮ? ᱠᱷᱩᱵ ᱡᱳᱨ ᱦᱟᱹᱥᱩᱧ ᱠᱟᱱᱟ᱾ ᱠᱷᱩᱵ ᱡᱳᱨ ᱵᱟ? ᱭᱟ, ᱪᱚᱞᱚ, ᱚᱠᱟ ᱥᱮᱱ? ᱢᱤᱫᱴᱟᱝ ᱞᱟᱝ ᱠᱟᱹᱢᱤᱭᱟ᱾ ᱚᱱᱟ ᱞᱟᱴᱟ ᱥᱮᱫ ᱞᱟᱝ ᱜᱤᱛᱤᱡ ᱜᱤᱰᱤ ᱦᱚᱴᱚ ᱠᱟᱛᱮ ᱟᱞᱟᱝ ᱫᱚᱞᱟᱝ ᱫᱟᱹᱲᱟ᱾ ᱵᱟᱠᱷᱟᱱ ᱯᱷᱟᱥᱟᱣ ᱩᱛᱟᱹᱨᱚᱜᱼᱟ ᱞᱟᱝ᱾ ᱪᱚᱞᱚ, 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 ᱪᱚᱞᱚ᱾ ᱥᱟᱵᱮ ᱢᱮ, ᱥᱟᱵᱮ ᱢᱮ, ᱱᱚᱛᱮ ᱦᱤᱡᱩᱜ ᱢᱮ, ᱱᱚᱛᱮ, ᱱᱚᱛᱮ ᱦᱤᱡᱩᱜ ᱢᱮ᱾ ᱭᱟ, ᱵᱟᱹᱲᱤᱭᱟᱹ ᱠᱚᱥᱴᱚ ᱛᱮᱞᱟᱝ ᱯᱩᱪᱩᱡ ᱮᱱᱟ ᱭᱟ᱾ ᱭᱟ, ᱯᱩᱨᱟᱹ ᱜᱤᱫᱽᱨᱟᱹ ᱢᱟᱭ ᱡᱟᱱᱟᱢ ᱩᱛᱟᱹᱨ ᱡᱟᱱᱟᱢ ᱜᱤᱰᱤ ᱠᱟᱫᱮ ᱫᱮᱭᱟ᱾ ᱭᱟ, ᱯᱩᱨᱟᱹ ᱞᱟᱝ ᱯᱷᱟᱥᱟᱣ ᱩᱛᱟᱹᱨᱚᱜᱼᱟ, ᱱᱚᱰᱮ ᱫᱚ ᱵᱟᱞᱟᱝ ᱛᱟᱦᱮᱱᱟ᱾ ᱵᱟᱝᱟ, ᱵᱟᱝᱟ᱾ ᱵᱟᱞᱟᱝ ᱛᱟᱦᱮᱱᱟ, ᱦᱮᱸ? ᱦᱮᱸ? ᱭᱟ, ᱦᱤᱡᱩᱜ ᱠᱟᱱᱟ ᱭᱟ᱾ ᱪᱚᱞᱚ᱾ ᱮ ᱜᱚ, ᱦᱮᱸ? ᱪᱮᱫ ᱚᱱᱠᱟ ᱵᱷᱟᱲᱚ ᱠᱟᱛᱮ ᱫᱚᱢ ᱠᱚᱭᱚᱜ ᱟᱠᱟᱫᱤᱧᱟ ᱢᱟᱥᱮ ᱞᱟᱹᱭ ᱢᱮ? ᱵᱷᱟᱲᱚ ᱠᱟᱛᱮ ᱪᱮᱫ ᱤᱧ ᱠᱚᱭᱚᱜ ᱟᱠᱟᱫ ᱢᱮᱭᱟ, ᱪᱮᱫ ᱤᱧ ᱞᱟᱹᱭᱟᱢᱟ? ᱮ ᱜᱚ, ᱟᱢᱟᱜ ᱫᱤᱱᱟᱹᱢ ᱦᱤᱞᱳᱜ ᱜᱮ ᱱᱚᱝᱠᱟ ᱜᱮ ᱥᱟᱡᱽ ᱥᱟᱯᱲᱟᱣ ᱠᱟᱛᱮ ᱵᱟᱡᱟᱨ ᱛᱮᱢ ᱪᱟᱞᱟᱜ ᱠᱟᱱᱟ, ᱵᱟᱠᱷᱟᱱ ᱤᱧ ᱦᱚᱸ ᱤᱫᱤ ᱛᱚᱨᱟᱧ ᱢᱮᱥᱮ, ᱤᱧ ᱦᱚᱸ ᱵᱟᱡᱟᱨ ᱫᱟᱬᱟᱱᱤᱧ ᱪᱟᱞᱟᱜᱼᱟ᱾ ᱟᱫᱚ ᱟᱢ ᱡᱩᱫᱤ ᱵᱟᱡᱟᱨ ᱫᱟᱬᱟᱱᱤᱧ ᱤᱫᱤ ᱢᱮᱭᱟ, ᱟᱫᱚ ᱚᱲᱟᱜ ᱨᱮᱫᱚ ᱚᱠᱚᱭ ᱠᱟᱹᱢᱤ ᱛᱟᱞᱟᱝᱟ ᱢᱟᱥᱮ ᱞᱟᱹᱭ ᱜᱚᱫ ᱢᱮ? ᱮ ᱜᱚ, ᱚᱱᱟ ᱦᱚᱸ ᱴᱷᱤᱠ ᱠᱟᱛᱷᱟ ᱜᱮ, ᱟᱫᱚ ᱚᱲᱟᱜ ᱨᱮ ᱛᱚ ᱢᱤᱫ ᱦᱚᱲ ᱠᱟᱹᱢᱤ ᱦᱚᱲ ᱢᱟ ᱫᱚᱨᱠᱟᱨ ᱟᱫᱚ᱾ ᱦᱳᱭ᱾ ᱱᱚᱣᱟ ᱡᱩᱣᱟᱹᱱ ᱵᱮᱲᱟ ᱛᱟᱦᱮᱱ ᱨᱮᱜᱮ, ᱱᱚᱣᱟ ᱨᱩᱯ ᱛᱟᱦᱮᱱ ᱨᱮᱜᱮ ᱫᱟᱬᱟᱱ ᱫᱚ ᱵᱮᱥ ᱵᱩᱡᱷᱟᱹᱜᱼᱟ, ᱵᱩᱡᱷᱟᱹᱣ ᱟᱢ ᱥᱮ? ᱢᱤᱫ ᱡᱚᱠᱷᱟ ᱚᱠᱛᱚ ᱯᱟᱨᱚᱢ ᱞᱮᱱᱠᱷᱟᱱ ᱫᱟᱬᱟᱱ ᱦᱚᱸ ᱵᱟᱢ ᱥᱚᱢᱚᱭᱚᱜᱼᱟ᱾ ᱚᱱᱟ ᱢᱟ ᱦᱳᱭ ᱜᱮ ᱫᱚ ᱜᱚ, ᱢᱮᱱᱠᱷᱟᱱ ᱢᱤᱫᱴᱟᱝ ᱠᱟᱛᱷᱟ ᱤᱧ ᱠᱟᱹᱴᱤᱡ ᱵᱟᱝ ᱴᱷᱤᱠ ᱧᱚᱜ ᱤᱧ ᱵᱩᱡᱷᱟᱹᱣᱮᱫᱼᱟ᱾ ᱪᱮᱫ ᱠᱟᱛᱷᱟ? ᱟᱹᱛᱩ ᱴᱚᱞᱟ ᱨᱮ ᱦᱟᱲᱟᱢ ᱦᱚᱲ, ᱵᱩᱰᱷᱤ ᱮᱨᱟ, ᱜᱤᱫᱟᱹᱨ ᱯᱤᱫᱟᱹᱨ ᱮᱢᱟᱱ ᱛᱮᱢᱟᱱ, ᱵᱟᱯᱞᱟ ᱠᱚᱲᱟ ᱵᱟᱹᱦᱩ ᱠᱩᱲᱤ ᱡᱚᱛᱚ ᱦᱚᱲ ᱠᱚ ᱢᱤᱛᱟᱹᱧ ᱠᱟᱱᱟ, ᱤᱧ ᱫᱚ ᱡᱮᱢᱚᱱᱤᱧ ᱟᱸᱴᱠᱩᱲᱟᱹ ᱜᱮᱭᱟ ᱜᱚ᱾ ᱚᱱᱟᱛᱤᱧ ᱢᱮᱱᱮᱫ ᱛᱟᱦᱮᱱ ᱵᱟᱠᱷᱟᱱ, ᱟᱞᱟᱝ ᱦᱚᱸ ᱢᱤᱫᱴᱟᱝ ᱜᱟᱱ ᱞᱟᱝ ᱜᱤᱫᱽᱨᱟᱹ ᱠᱚᱣᱟ, ᱵᱟᱭ ᱜᱟᱱᱚᱜᱼᱟ? ᱵᱟᱝ, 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 ᱜᱤᱫᱽᱨᱟᱹ ᱠᱚᱫᱚ ᱱᱤᱛᱚᱜ ᱫᱚ ᱟᱞᱚᱢ ᱞᱟᱹᱭ ᱵᱟᱲᱟᱭᱟ᱾ ᱱᱤᱛᱚᱜ ᱩᱱᱠᱩᱢ ᱜᱤᱫᱽᱨᱟᱹ ᱠᱚᱣᱟ, ᱩᱱᱠᱩ ᱜᱮᱢ ᱞᱩᱞᱩᱠ ᱟᱹᱪᱩᱨ ᱠᱚᱣᱟ᱾ ᱱᱤᱛᱚᱜ ᱫᱚ ᱢᱟᱱᱮ ᱨᱟᱹᱥᱠᱟᱹ ᱦᱩᱭᱩᱜᱼᱟ ᱥᱮ, ᱤᱱᱡᱚᱭ ᱢᱮᱱᱟᱜᱼᱟ ᱢᱤᱫᱴᱤᱡ, ᱚᱱᱟ ᱤᱱᱡᱚᱭ ᱦᱩᱭᱩᱜᱼᱟ᱾ ᱵᱟᱢ ᱵᱩᱡᱷᱟᱹᱣ ᱫᱟᱲᱮᱭᱟᱜ ᱠᱟᱱᱟ᱾ ᱡᱚᱠᱷᱚᱱ ᱥᱚᱢᱚᱭ ᱠᱚ ᱱᱟᱦᱟᱜ ᱜᱚᱲᱟᱣ ᱤᱫᱤᱜ ᱛᱟᱞᱟᱝ, ᱩᱱ ᱡᱚᱠᱷᱚᱱ ᱢᱟ ᱟᱨ ᱞᱟᱝ ᱫᱩᱲᱩᱵ ᱠᱚᱜᱼᱟ, ᱩᱱ ᱡᱚᱠᱷᱚᱱ ᱞᱟᱝ ᱜᱤᱫᱽᱨᱟᱹ ᱯᱤᱫᱽᱨᱟᱹ ᱠᱚᱣᱟ᱾ ᱱᱤᱛᱚᱜ ᱫᱚ ᱵᱟᱝᱟ᱾ ᱟᱨ ᱟᱸᱡᱚᱢ ᱢᱮ, ᱱᱤᱛᱚᱜ ᱫᱚ ᱟᱹᱰᱤ ᱜᱟᱱ ᱥᱚᱢᱚᱭ ᱦᱩᱭᱱᱟ, ᱤᱧ ᱫᱩᱧ ᱪᱟᱞᱟᱜ ᱠᱟᱱᱟ, ᱦᱮᱸ? ᱟᱨ ᱦᱮᱸ, ᱟᱹᱭᱩᱵ ᱵᱮᱲᱟ ᱫᱟᱠᱟ ᱪᱚᱸᱫᱟ ᱵᱟᱠᱷᱨᱟ ᱫᱟᱜ ᱵᱟᱹᱪᱩᱜ ᱟᱹᱱᱤᱡ, ᱟᱹᱜᱩ ᱠᱟᱜ ᱢᱮ ᱱᱟᱦᱟᱜ, ᱦᱮᱸ? ᱟᱨ ᱱᱚᱜᱼᱚ ᱱᱟ ᱠᱚ ᱵᱟᱭ ᱠᱟᱜ ᱛᱤᱧ ᱢᱮ, ᱤᱧ ᱪᱟᱞᱟᱜ ᱠᱟᱹᱱᱟᱹᱧ, ᱟᱹᱰᱤ ᱜᱟᱱᱤᱧ ᱞᱮᱴ ᱮᱱᱟ᱾ ᱦᱳᱭ, ᱢᱟ ᱛᱚᱵᱮ, ᱪᱟᱞᱟᱜ ᱢᱮ, ᱟᱹᱜᱩ ᱠᱟᱜ ᱟᱹᱧ ᱱᱟᱦᱟᱜ, ᱫᱩ ᱪᱟᱞᱟᱜ ᱢᱮ᱾ ᱮᱸᱜᱟᱛ ᱛᱚ ᱚᱠᱟ ᱞᱮᱠᱟᱱ ᱯᱟᱹᱲᱦᱩᱣᱟᱹ ᱢᱟᱹᱭ ᱡᱩ ᱴᱷᱮᱱ ᱡᱮ ᱤᱧᱤᱧ ᱜᱷᱟᱹᱨᱫᱤ ᱡᱟᱶᱟᱭᱮᱱᱟ, ᱚᱱᱟ ᱫᱚ ᱤᱧ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ᱾ ᱦᱤᱛᱤᱭᱟ, ᱦᱤᱛᱤᱭᱟ, ᱡᱚᱛᱚᱣᱟᱜ ᱠᱟᱹᱢᱤ ᱜᱮᱭᱟᱭ ᱵᱷᱮᱡᱟ ᱠᱤᱫᱤᱧ, ᱞᱟᱥᱴ ᱨᱮ ᱫᱟᱜ ᱫᱤᱯᱤᱞ ᱦᱚᱸ ᱤᱧᱟᱜ ᱯᱟᱹᱲᱤ ᱜᱮ᱾ ᱥᱟᱲᱟ ᱵᱤᱫᱷᱩᱣᱟᱹ ᱢᱟᱹᱭ ᱡᱩ ᱡᱟᱹᱯᱤᱫ ᱛᱟᱱᱟᱜ ᱨᱮ ᱤᱧᱟᱜ ᱞᱟᱡ ᱨᱤᱧ ᱞᱮᱵᱮᱫ ᱟᱭᱟ ᱱᱟᱦᱟᱜ, ᱴᱷᱤᱠᱟᱹᱭᱤᱧᱟ᱾ ᱚᱵᱷᱚᱫᱨᱚ ᱢᱟᱹᱭ ᱡᱩ ᱠᱟᱹᱦᱤ ᱠᱟ᱾ ᱮ ᱵᱟᱹᱵᱩ, ᱵᱟᱹᱵᱩ, ᱮ ᱵᱟᱹᱦᱩ, ᱚᱠᱟᱭᱮᱱᱟ ᱯᱮ? ᱚᱲᱟᱜ ᱠᱚᱨᱮ ᱫᱚ ᱢᱮᱱᱟᱜ ᱯᱮᱭᱟ ᱥᱮ ᱵᱟᱝᱟ? ᱚᱠᱟᱭᱮᱱᱟ? ᱭᱟ, ᱟᱢ ᱥᱮᱴᱮᱨ ᱠᱟᱱᱟ ᱵᱟᱝ? ᱦᱳᱭ᱾ ᱦᱟᱯᱮ, ᱦᱟᱯᱮ, ᱱᱚᱛᱮ ᱨᱮᱜᱮ ᱫᱩᱲᱩᱵ ᱢᱮ᱾ ᱞᱚᱴᱟ ᱫᱟᱜ ᱤᱧ ᱩᱰᱩᱠᱮᱜᱼᱟ᱾ ᱮ ᱵᱟᱹᱦᱩ, ᱦᱚᱯᱚᱱ ᱤᱧ ᱫᱚᱭ ᱚᱠᱟ ᱟᱠᱟᱱᱟ? ᱦᱚᱯᱚᱱ ᱢᱮ ᱫᱚ ᱰᱷᱮᱠᱚᱡ ᱥᱮᱱᱮ ᱪᱟᱞᱟᱣ ᱟᱠᱟᱱᱟ, ᱞᱩᱜᱽᱲᱤ ᱥᱚᱵᱚᱫᱮᱜᱼᱟᱭ᱾ ᱞᱩᱜᱽᱲᱤ ᱥᱚᱵᱚᱫᱮᱜᱼᱟ ᱵᱟᱝ? ᱦᱳᱭ᱾ ᱦᱟᱯᱮ ᱛᱚᱵᱮ, ᱱᱚᱣᱟ ᱵᱮᱜᱽ ᱠᱚ ᱟᱫᱮᱨ ᱠᱟᱜ ᱢᱮ, ᱩᱱᱤ ᱥᱟᱞᱟᱜ ᱤᱧ ᱜᱟᱯᱟᱞ ᱢᱟᱨᱟᱣ ᱦᱮᱡ ᱮᱱᱟ᱾ ᱛᱟᱦᱮᱸ ᱫᱩᱲᱩᱵ ᱦᱟᱛᱟᱲᱚᱜ ᱢᱮᱥᱮ, ᱦᱤᱡᱩᱜᱼᱟ ᱱᱟᱦᱟᱜ᱾ ᱵᱟᱝᱟ, ᱠᱟᱹᱴᱤᱡ ᱪᱩᱞᱩᱝ ᱚᱸᱰᱮᱧ ᱪᱟᱞᱟᱜ ᱠᱟᱱᱟ᱾ ᱦᱳᱭ ᱛᱚᱵᱮ᱾ No, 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 no. ᱮ ᱵᱟᱹᱵᱩ᱾ ᱦᱮᱸ? ᱱᱚᱰᱮ ᱫᱚ ᱪᱮᱫ ᱮᱢ ᱪᱷᱩᱴᱟᱹᱣ ᱟᱠᱟᱱᱟ? ᱮᱭᱟᱢ ᱦᱮᱡ ᱮᱱᱟ ᱵᱟ? ᱦᱮᱸ᱾ ᱯᱟᱱᱛᱮ ᱵᱟᱲᱟ ᱠᱮᱫ ᱢᱮᱭᱟ, ᱵᱟᱹᱦᱩᱭ ᱞᱟᱹᱭᱟᱫ ᱫᱤᱧᱟ ᱩᱱᱤ ᱢᱟ ᱠᱚᱞ ᱵᱩᱴᱟᱹ ᱥᱮᱱᱮ ᱪᱟᱞᱟᱣ ᱦᱳᱭ, ᱱᱚᱜᱼᱚᱭ ᱞᱩᱜᱽᱲᱤᱧ ᱥᱟᱯᱷᱟᱭᱮᱜᱼᱟ ᱵᱟᱹᱦᱩᱣᱟᱜ ᱟᱫᱚ᱾ ᱵᱟᱹᱦᱩᱣᱟᱜ ᱞᱩᱜᱽᱲᱤ ᱦᱚᱞᱟ ᱱᱚᱜᱼᱚᱭ ᱫᱟᱜ ᱯᱚᱴᱚᱢ ᱮᱱᱟ᱾ ᱦᱚᱞᱟ ᱫᱟᱜ ᱯᱚᱴᱚᱢ ᱮᱱᱠᱷᱟᱱ ᱞᱩᱜᱽᱲᱤ ᱢᱟ ᱛᱟᱭ ᱛᱩᱫ ᱜᱮ ᱥᱚ ᱠᱟᱱᱟ᱾ ᱟᱫᱚ ᱟᱹᱜᱩ ᱠᱟᱛᱮ ᱤᱧ ᱪᱚᱠᱞᱟ ᱯᱷᱟᱨᱪᱟ ᱧᱚᱜ ᱠᱟᱜ ᱠᱟᱱᱟ ᱟᱫᱚ᱾ ᱮ ᱵᱟᱹᱵᱩ, ᱱᱚᱝᱠᱟᱢ ᱠᱟᱹᱢᱤᱭᱮᱜᱼᱟ? ᱮ ᱦᱳᱭ, ᱟᱢ ᱵᱟᱲᱟᱭ ᱜᱮᱭᱟ ᱟᱫᱚ ᱪᱮᱫ ᱞᱮᱠᱟᱧ ᱠᱟᱹᱢᱤᱭᱟ᱾ ᱟᱢ ᱵᱟᱲᱟᱭ ᱜᱮᱭᱟᱢ ᱵᱟᱹᱦᱩᱣᱟᱜ ᱟᱱᱰᱟᱨ ᱨᱮ ᱤᱧ ᱢᱟ ᱢᱤᱱᱟᱹᱧᱟ᱾ ᱵᱟᱹᱦᱩ ᱚᱠᱟ ᱠᱟᱹᱢᱤ ᱢᱤᱛᱟᱹᱧᱟ ᱚᱱᱟᱜᱮ ᱤᱧ ᱠᱟᱹᱢᱤ ᱞᱟᱹᱜᱤᱫ ᱵᱟᱫᱽᱫᱷᱚ᱾ ᱦᱮᱸ? ᱟᱨᱮᱢ ᱵᱟᱲᱟᱭ ᱜᱮᱭᱟ ᱭᱳ, ᱟᱢ ᱢᱟ, ᱟᱢᱟᱜ ᱵᱷᱩᱞ ᱜᱮ ᱤᱧ ᱫᱩᱧ ᱢᱮᱱᱟ᱾ ᱟᱢ ᱠᱷᱟᱹᱛᱤᱨ ᱜᱮᱛᱚ ᱤᱧ ᱱᱚᱣᱟ ᱚᱲᱟᱜ ᱨᱮ ᱜᱷᱟᱹᱨᱫᱤ ᱡᱟᱶᱟᱭ ᱢᱤᱱᱟᱹᱧᱟ ᱢᱟᱥᱮ᱾ ᱦᱮᱸ? ᱟᱢᱮᱢ ᱢᱮᱱ ᱠᱮᱭᱟ ᱪᱮᱫ? ᱦᱟᱱᱟ ᱦᱟᱥᱟ ᱢᱟᱹᱴᱤ ᱛᱟᱠᱚ ᱰᱷᱮᱨ ᱜᱮᱭᱟ, ᱫᱷᱚᱱ ᱥᱚᱢᱯᱚᱛᱤ ᱰᱷᱮᱨ ᱜᱮᱭᱟ᱾ ᱧᱮᱞ ᱢᱮᱥᱮ ᱭᱳ, ᱚᱠᱟ ᱞᱮᱠᱟ ᱠᱚ ᱠᱷᱟᱴᱟᱣᱤᱧ ᱠᱟᱱᱟ᱾ ᱵᱟᱝᱟ ᱵᱟᱹᱵᱩ, ᱠᱷᱟᱹᱞᱤ ᱵᱟᱝᱟ ᱩᱵ ᱵᱟᱹᱵᱩ᱾ ᱫᱟᱜ ᱛᱮ ᱱᱚᱣᱟ ᱥᱚᱵᱚᱫ ᱦᱩᱭᱮᱱ᱾ ᱮ ᱵᱟᱹᱵᱩ, ᱟᱫᱚ ᱱᱚᱰᱮ ᱫᱚ ᱟᱞᱚᱢ ᱛᱟᱦᱮᱱᱟ᱾ ᱟᱢ ᱡᱟᱱᱟᱢ ᱟᱭᱳ ᱜᱮ ᱥᱮᱵᱟᱭᱮᱢ ᱚᱲᱟᱜ ᱨᱮ᱾ ᱪᱚᱞᱚᱧ ᱤᱫᱤ ᱛᱟᱨᱟ ᱢᱮᱭᱟ ᱤᱧ ᱥᱟᱶᱛᱮ᱾ ᱦᱳᱭ, ᱚᱱᱟᱜᱤᱧ ᱢᱚᱱᱮ ᱵᱟᱲᱟᱭᱟ, ᱤᱧ ᱦᱚᱸ ᱫᱤᱱ ᱜᱮ ᱚᱲᱟᱜ ᱫᱚ ᱪᱟᱞᱟᱜ ᱥᱟᱱᱟᱧᱟ᱾ ᱢᱮᱱᱮᱧ ᱱᱚᱰᱮ ᱮᱴᱟᱜ ᱦᱚᱲ ᱥᱮᱵᱟ ᱡᱚᱛᱚᱱ ᱵᱚᱫᱚᱞ ᱛᱮ ᱤᱧ ᱡᱟᱱᱟᱢ ᱟᱭᱳ ᱜᱤᱧ ᱥᱮᱵᱟ ᱞᱮᱠᱷᱟᱱ ᱪᱮᱫ ᱵᱟᱭ ᱜᱟᱱᱚᱜᱼᱟ? ᱡᱟᱱᱟᱢ ᱟᱭᱳ ᱜᱤᱧ ᱡᱚᱛᱚᱱ ᱞᱮᱠᱷᱟᱱ ᱪᱮᱫ ᱵᱟᱭ ᱜᱟᱱᱚᱜᱼᱟ? ᱩᱱᱟᱹᱜ ᱠᱚᱥᱴᱚ ᱟᱞᱚᱢ ᱥᱟᱦᱟᱣᱟ᱾ ᱟᱭᱳ, ᱤᱧ ᱫᱚ ᱵᱟᱹᱧ ᱛᱟᱦᱮᱱᱟ ᱟᱭᱳ, ᱤᱧ ᱫᱚ ᱵᱚᱨᱚᱢ ᱱᱩᱭ ᱵᱟᱹᱦᱩ ᱫᱚᱨᱠᱟᱨ ᱵᱟᱝ ᱟᱭᱳ᱾ ᱟᱪᱪᱷᱟ, ᱤᱧ ᱫᱚ ᱪᱚᱞᱚ ᱚᱲᱟᱜ ᱜᱮ ᱤᱫᱤ ᱛᱚᱨᱟᱭᱤᱧ ᱢᱮ᱾ ᱫᱮᱞᱟ᱾ ᱟᱭᱳ, ᱚᱱᱟ ᱞᱩᱜᱽᱲᱤ ᱡᱟᱦᱟᱸ ᱥᱮᱫ ᱨᱮᱜᱮ ᱞᱟᱝ ᱞᱮᱵᱫᱟ ᱜᱤᱰᱤ ᱦᱚᱴᱚ ᱠᱟᱜᱼᱟ᱾ ᱚᱸᱰᱮ ᱜᱮ ᱵᱟᱹᱜᱤ ᱦᱚᱴᱚᱣᱟᱜ ᱢᱮᱥᱮ᱾ ᱛᱟᱦᱮᱱ ᱚᱠᱛᱚ ᱵᱮ ᱛᱟᱭ, ᱪᱚᱞᱚ ᱟᱞᱟᱝ ᱫᱚ ᱚᱲᱟᱜ ᱞᱟᱝ ᱪᱟᱞᱟᱜᱼᱟ᱾ ᱟᱢ ᱡᱟᱦᱟᱸ ᱠᱟᱛᱷᱟᱢ ᱞᱟᱹᱭ ᱠᱮᱜᱼᱟ ᱥᱮ, ᱡᱟᱦᱟᱸᱭ ᱦᱚᱸᱭ ᱞᱟᱸᱫᱟᱭᱟ, ᱡᱟᱦᱟᱸᱭ ᱦᱚᱸᱭ ᱞᱟᱸᱫᱟᱭᱟ, ᱟᱢ ᱡᱟᱦᱟᱸ ᱞᱮᱠᱟᱱ ᱠᱟᱛᱷᱟᱢ ᱞᱟᱹᱭᱮᱜᱼᱟ ᱥᱮ, ᱤᱧ ᱢᱟ ᱞᱟᱸᱫᱟ ᱞᱟᱸᱫᱟ ᱛᱮ ᱞᱟᱡ ᱠᱚ ᱦᱟᱹᱥᱩ ᱪᱟᱵᱟ ᱠᱤᱫᱤᱧᱟ᱾ ᱟᱪᱪᱷᱟ ᱡᱩᱞᱤ, ᱢᱟᱥᱮ ᱢᱤᱫᱴᱟᱝ ᱠᱟᱛᱷᱟ ᱞᱟᱹᱭ ᱢᱮ, ᱟᱢ ᱡᱟᱶᱟᱭ ᱫᱚ ᱪᱮᱫ ᱥᱟᱹᱨᱤ ᱜᱮ ᱠᱚᱠᱞᱚ ᱜᱮᱭᱟ? ᱩᱛᱤ ᱥᱩᱛᱤ ᱠᱚᱠᱞᱚᱣᱟᱭ᱾ ᱩᱛᱤ ᱥᱩᱛᱤ ᱠᱚᱠᱞᱚ? ᱤᱧ ᱵᱩᱡᱷᱟᱹᱣ ᱫᱟᱲᱮᱭᱟᱜ ᱠᱟᱱᱟ, ᱢᱤᱫᱴᱮᱱ ᱡᱟᱶᱟᱭ ᱚᱲᱟᱜ ᱨᱮ ᱢᱮᱱᱟᱭᱟ, ᱟᱢᱮᱢ ᱦᱤᱡᱩᱜ ᱠᱟᱱᱛᱮ ᱤᱧ ᱥᱟᱞᱟᱜ ᱮᱢ ᱧᱮᱯᱮᱞᱚᱜ ᱠᱟᱱᱟ, ᱪᱤᱠᱟᱹᱛᱮ ᱵᱟᱭ ᱴᱷᱤᱠᱟᱹ ᱫᱟᱲᱮᱭᱟᱜ ᱠᱟᱱᱟ? ᱚᱱᱟ ᱜᱮᱛᱚ᱾ ᱦᱮᱸ? ᱟᱨ ᱤᱧ ᱢᱟᱧ ᱞᱟᱹᱭ ᱦᱚᱴᱚᱣᱟᱭ ᱠᱟᱱᱟ, ᱚᱱᱠᱟ ᱢᱟ ᱱᱟ ᱥᱤᱫᱷᱟᱹ ᱠᱟᱛᱷᱟ ᱦᱚᱸ ᱵᱟᱹᱧ ᱞᱟᱹᱭᱟᱭ ᱠᱟᱱᱟ᱾ ᱢᱮᱛᱟᱭ ᱠᱟᱹᱱᱟᱹᱧ, ᱤᱧ ᱫᱚ ᱫᱤᱱ ᱜᱮ ᱚᱱᱠᱟᱧ ᱞᱟᱹᱭᱟ ᱡᱮ ᱤᱧ ᱫᱚ ᱵᱟᱡᱟᱨᱤᱧ ᱪᱟᱞᱟᱜᱼᱟ᱾ ᱚ, ᱵᱟᱡᱟᱨ ᱠᱟᱛᱷᱟ ᱜᱮ᱾ ᱩᱱᱤ ᱪᱮᱫ ᱦᱚᱸ ᱵᱟᱭ ᱞᱟᱹᱭᱟ? ᱪᱮᱫ ᱦᱚᱸ ᱵᱟᱭ ᱞᱟᱹᱭᱟ᱾ ᱦᱳᱭ, ᱪᱟᱞᱟᱜ ᱢᱮ, ᱦᱤᱡᱩᱜ ᱢᱮ ᱵᱟ᱾ ᱦᱮᱸ᱾ ᱡᱮ ᱯᱟᱞᱮ ᱠᱚᱲᱟ ᱥᱟᱞᱟᱜ ᱧᱮᱯᱮᱞᱚᱜ ᱠᱤ ᱚᱠᱟᱛᱮ, ᱪᱮᱫ ᱦᱚᱸ ᱵᱟᱭ ᱴᱷᱤᱠᱟᱹᱭᱟ᱾ ᱪᱮᱫ ᱦᱚᱸ ᱵᱟᱭ ᱴᱷᱤᱠᱟᱹᱭᱟ᱾ ᱯᱟᱞᱮ ᱦᱤᱡᱩᱜᱼᱟ, ᱚᱱᱟ ᱫᱚ ᱟᱡ ᱮ ᱵᱟᱲᱟᱭᱟ᱾ ᱟᱪᱪᱷᱟ, ᱡᱟᱦᱟᱸ ᱟᱠᱟᱱ ᱜᱮ᱾ ᱟᱪᱪᱷᱟ, ᱱᱤᱛᱚᱜ, ᱢᱟᱱᱮ ᱱᱤᱛᱚᱜ ᱡᱚᱠᱷᱚᱱ ᱱᱚᱜᱼᱚᱭ ᱡᱮ ᱚᱲᱟᱜ ᱠᱚᱢ ᱨᱩᱣᱟᱹᱲ ᱠᱟᱱᱟ, ᱦᱳᱭ, ᱱᱤᱛ ᱵᱮᱲᱟ, ᱠᱤ ᱱᱮᱛᱟᱨ ᱠᱟᱛᱷᱟ ᱦᱟᱸᱜ ᱤᱧ ᱞᱟᱹᱭᱮᱜᱼᱟ᱾ ᱦᱳᱭ, ᱦᱳᱭ᱾ ᱡᱮ ᱫᱩᱞᱟᱹᱲ ᱠᱟᱛᱷᱟ ᱠᱚ, ᱫᱩᱞᱟᱹᱲ ᱫᱩᱯᱞᱟᱹᱲ, ᱟᱹᱵᱤᱱᱟᱜ ᱫᱩᱞᱟᱹᱲ ᱫᱩᱯᱞᱟᱹᱲ ᱠᱟᱛᱷᱟ ᱠᱚᱫᱚ ᱴᱷᱤᱠ ᱜᱮᱭᱟ ᱥᱮ ᱱᱮᱛᱟᱨ ᱫᱚ ᱠᱷᱟᱹᱯᱟᱹᱨᱤᱭᱟᱹ ᱠᱟᱱᱟ ᱵᱤᱱ ᱥᱮ ᱚᱠᱟ ᱞᱮᱠᱟ? ᱠᱟᱹᱴᱤᱡ ᱢᱟᱥᱮ ᱞᱟᱹᱭ ᱠᱚᱛᱮ᱾ ᱠᱷᱟᱹᱯᱟᱹᱨᱤᱭᱟᱹ ᱠᱚᱫᱚ ᱵᱟᱝᱟ, ᱚᱱᱠᱟ ᱜᱮᱞᱤᱧ ᱵᱮᱥ ᱜᱮᱭᱟ᱾ ᱚᱱᱮ ᱵᱮᱥ ᱜᱮ᱾ ᱛᱷᱚᱝᱜᱞᱚ ᱩᱛᱟᱹᱨ ᱜᱮᱭᱟ᱾ ᱛᱷᱚᱝᱜᱞᱚ ᱩᱛᱟᱹᱨ ᱫᱚ ᱵᱟ? ᱦᱮᱸ? ᱫᱩᱞᱟᱹᱲ ᱯᱷᱩᱞᱟᱹᱲ ᱪᱮᱫ ᱦᱚᱸ ᱵᱟᱝᱟ ᱯᱟᱞᱮ? ᱪᱮᱫ ᱦᱚᱸ ᱵᱟᱭ ᱵᱟᱲᱟᱭᱟ᱾ ᱦᱮᱸ? ᱪᱮᱫ ᱦᱚᱸ ᱵᱟᱭ ᱵᱟᱲᱟᱭᱟ᱾ ᱫᱩᱞᱟᱹᱲ ᱴᱨᱮᱱᱤᱝ ᱠᱟᱹᱴᱤᱡ ᱮᱢ ᱦᱩᱭᱩᱜᱼᱟ᱾ ᱢᱮᱱᱠᱷᱟᱱ ᱠᱩᱠᱢᱩ ᱫᱚ ᱯᱟᱞᱮ ᱧᱮᱞᱮᱫ ᱜᱮᱭᱟ᱾ ᱠᱩᱠᱢᱩ ᱫᱚ ᱧᱮᱞᱮᱫ ᱜᱮᱭᱟ, ᱮᱱᱠᱷᱟᱱ ᱥᱟᱹᱜᱩᱱ ᱧᱤᱫᱟᱹ ᱨᱮᱭᱟᱜ ᱠᱟᱛᱷᱟ ᱤᱧ ᱢᱟ ᱞᱟᱹᱭ ᱵᱟᱲᱟᱭᱟᱹᱧ ᱜᱮᱭᱟ᱾ ᱛᱚ ᱮᱲᱮ ᱦᱚᱴᱚ ᱠᱟᱛᱮ ᱤᱧ ᱢᱟᱧ ᱦᱤᱡᱩᱜᱼᱟ, ᱥᱮ ᱟᱨ ᱩᱱᱤᱭᱟᱜ ᱫᱩᱞᱟᱹᱲ ᱧᱟᱢᱟ ᱥᱮ ᱥᱟᱹᱜᱩᱱ ᱧᱤᱫᱟᱹ ᱨᱮ ᱚᱱᱟ ᱠᱟᱛᱷᱟ ᱜᱮ ᱤᱧ ᱴᱷᱤᱠᱟᱹ ᱠᱮᱜ ᱟᱹᱧ, ᱴᱷᱤᱠᱟᱹ ᱠᱮᱜ ᱟᱹᱧ, ᱴᱷᱤᱠᱟᱹ ᱠᱮᱜ ᱟᱹᱧ᱾ ᱢᱟᱱᱮ ᱛᱩᱭᱩᱭ ᱱᱚᱰᱮ ᱠᱚᱭᱚᱜ ᱠᱟᱜᱼᱟᱭ, ᱞᱚᱣᱟ ᱵᱤᱞᱤ ᱛᱤᱥᱚᱜ ᱧᱩᱨᱩᱜᱼᱟ, ᱚᱱᱠᱟᱱ ᱠᱟᱛᱷᱟ ᱪᱮ ᱵᱟᱝ? ᱦᱳᱭ᱾ ᱦᱮᱸ, ᱦᱮᱸ᱾ ᱴᱷᱤᱠ ᱠᱟᱛᱷᱟ, ᱴᱷᱤᱠ ᱠᱟᱛᱷᱟ, ᱴᱷᱤᱠ᱾